ᱟᱨᱮ ᱣᱟᱣ, ᱟᱨ ᱱᱚᱜᱼᱚᱭ ᱧᱮᱞ ᱯᱮ, ᱱᱚᱣᱟ ᱫᱚ ᱠᱟᱱᱟ ᱱᱚᱜᱼᱚᱭ ᱡᱟᱦᱟᱸᱭ ᱯᱤᱪᱷᱞᱟ ᱵᱞᱚᱜ ᱯᱮ ᱧᱮᱞ ᱠᱮᱫ ᱛᱟᱞᱮ ᱠᱷᱟᱡ, ᱦᱚᱞᱟᱱᱟᱜ ᱛᱚ ᱰᱨᱮᱜᱚᱱ ᱯᱷᱨᱩᱴ ᱨᱮᱭᱟᱜ ᱵᱟᱜᱟᱱ ᱞᱮ ᱪᱟᱞᱟᱣ ᱞᱮᱱᱟ᱾ ᱟᱨ ᱱᱩᱭ ᱵᱟᱹᱵᱩ ᱫᱚ ᱛᱤᱦᱤᱧ ᱫᱚᱠᱚ ᱟᱹᱜᱩᱣᱟᱫ ᱞᱮᱭᱟ᱾ ᱟᱨ ᱱᱩᱭ ᱯᱟᱯᱟ ᱟᱨ ᱟᱢ ᱤᱧ ᱡᱚᱛᱚ ᱦᱚᱲ ᱱᱚᱣᱟ, ᱮ ᱦᱮ, ᱠᱷᱟᱛᱟᱨᱱᱟᱠ ᱠᱤᱱ ᱮᱢᱟᱣᱟᱜ ᱠᱟᱱᱟ ᱱᱩᱠᱤᱱ ᱢᱟ᱾ ᱵᱟᱯ ᱵᱮᱴᱟ ᱮᱠ ᱡᱮᱥᱮ᱾ ᱚᱱᱟ ᱢᱚᱡᱽ ᱛᱮᱜᱮ ᱫᱚ ᱩᱰᱩᱠᱟᱜ ᱢᱮ ᱩᱱᱤ᱾ ᱟᱹᱰᱤ ᱢᱚᱡᱽ ᱩᱰᱩᱠᱚᱜᱼᱟ᱾ ᱯᱟᱯᱟ ᱫᱚ ᱚᱱᱟ ᱪᱚᱠᱟᱜ ᱨᱮᱭᱟᱜ ᱦᱚᱸᱭ ᱡᱚᱢ ᱮᱫᱟ, ᱛᱤᱱᱟᱹᱜ ᱥᱟᱨᱮᱡ ᱠᱟᱱᱟ ᱥᱮ ᱪᱮᱫ ᱚᱱᱟ ᱢᱮᱱ ᱠᱟᱛᱮ, ᱦᱟᱝ? ᱛᱚ ᱦᱚᱸᱜᱼᱚᱭ ᱱᱚᱝᱠᱟ ᱛᱟᱦᱮᱱᱚᱜᱼᱟ ᱰᱨᱮᱜᱚᱱ ᱯᱷᱨᱩᱴ, ᱟᱨ ᱜᱮᱫ ᱠᱟᱛᱮ ᱫᱚ ᱚᱱᱮ ᱚᱱᱠᱟ᱾ ᱚᱠᱟ ᱵᱮᱴᱟ ᱢᱚᱡᱽ ᱛᱮ ᱩᱫᱩᱜ ᱛᱟᱞᱟᱝ ᱢᱮ᱾ ᱫᱤᱫᱤ ᱦᱚᱸ ᱚᱱᱠᱟ, ᱚᱱᱮ ᱚᱱᱠᱟ ᱠᱚ ᱪᱷᱟᱰᱟᱣᱟ ᱟᱨ ᱚᱱᱮ᱾ ᱟᱨ ᱱᱩᱭ ᱫᱚ ᱯᱩᱨᱟᱹ ᱚᱱᱟ ᱵᱟᱹᱴᱤ ᱞᱮᱠᱟ ᱜᱮ᱾ ᱮᱜᱳ, ᱮᱜᱳ᱾ ᱚᱱᱟ ᱫᱚ ᱵᱟᱹᱴᱤ ᱛᱮ ᱤᱭᱟᱹ᱾ ᱵᱟᱹᱴᱤ᱾ ᱚᱱᱟ ᱛᱤᱧ ᱯᱮ᱾ ᱱᱩᱭ ᱫᱚ ᱵᱟᱵᱟ ᱨᱮ ᱮᱠᱫᱚᱢ ᱠᱷᱟᱛᱟᱨᱱᱟᱠ ᱮ ᱡᱚᱢᱮᱫ ᱛᱟᱞᱮᱭᱟ ᱱᱚᱜᱼᱚᱭ᱾ बहुत टेस्टी है। हाँ? आप लोग को भी खाना है तो आ जाइए, हम लोग का।